ᱭᱟ, ᱱᱤᱛᱚᱜ ᱫᱚᱠᱚ ᱛᱩᱯᱩᱱᱟ᱾ ᱭᱟ, ᱱᱤᱛᱚᱜ ᱫᱚ ᱫᱟᱠᱟ ᱟᱹᱜᱩ ᱢᱮ᱾ ᱵᱟᱝ᱾ ᱵᱚᱨᱚ ᱜᱷᱚᱱᱴᱚ ᱞᱮᱱ ᱠᱷᱟᱹᱛᱤᱨ ᱠᱟᱹᱴᱤᱡ ᱞᱮ ᱩᱱᱠᱩ ᱥᱟᱦᱟᱨᱟ ᱨᱮ ᱫᱚᱦᱚ ᱞᱮᱫ ᱠᱚᱣᱟ᱾ ᱢᱟᱥᱮ ᱜᱚᱨᱟ ᱵᱟᱹᱵᱩ, ᱛᱮᱦᱮᱧ ᱱᱩᱱᱟᱹᱜ ᱦᱚᱲᱮᱢ ᱡᱟᱣᱨᱟ ᱠᱮᱫ ᱠᱚᱫᱚ ᱪᱮᱫ ᱠᱷᱟᱹᱛᱤᱨ ᱛᱮ? ᱢᱩᱠᱷᱭᱟᱹ ᱠᱟᱨᱚᱱ ᱫᱚ ᱦᱩᱭᱩᱜ ᱠᱟᱱ ᱛᱟᱹᱞᱤᱧᱟ, ᱟᱹᱞᱤᱧᱟᱜ ᱡᱮᱢᱚᱱ ᱥᱮ ᱟᱹᱞᱤᱧ ᱠᱟᱹᱴᱤᱡ ᱵᱚᱸᱜᱟ ᱵᱩᱨᱩ ᱠᱟᱹᱴᱤᱡ ᱞᱤᱧ ᱚᱥᱩᱵᱤᱫᱷᱟᱭᱮᱱᱟ᱾ ᱚᱥᱩᱵᱤᱫᱷᱟ ᱢᱟᱱᱮ ᱫᱚ ᱟᱹᱞᱤᱧᱟᱜ ᱞᱟᱹᱭ ᱫᱚ ᱡᱮᱢᱚᱱ ᱥᱮ ᱴᱚᱞᱟ ᱢᱟᱯᱟᱧᱡᱤ ᱦᱚᱸ ᱵᱚᱸᱜᱟ ᱵᱩᱨᱩ ᱨᱮᱠᱚ ᱵᱟᱝᱟ ᱟᱫ ᱞᱤᱧᱟ ᱢᱮᱱᱛᱮ ᱠᱚ ᱞᱟᱹᱭᱟᱫ ᱞᱤᱧᱟ᱾ ᱡᱮᱛᱮ ᱵᱮᱲᱟ ᱠᱚ ᱵᱟᱝᱟ ᱟᱫ ᱞᱤᱧᱟ, ᱟᱹᱞᱤᱧ ᱚᱱᱟ ᱚᱱᱩᱥᱟᱨ ᱛᱮ ᱟᱹᱞᱤᱧ ᱴᱚᱞᱟ ᱦᱚᱲ ᱞᱤᱧ ᱦᱚᱦᱚᱣᱟᱫ ᱠᱚᱣᱟ ᱡᱮ ᱪᱮᱫ ᱠᱷᱟᱹᱛᱤᱨ ᱛᱮ ᱵᱚᱸᱜᱟ ᱵᱩᱨᱩ ᱟᱹᱞᱤᱧ ᱫᱚᱯᱮ ᱵᱟᱝᱟ ᱟᱫ ᱞᱤᱧᱟ᱾ ᱟᱫᱚ ᱩᱱ ᱡᱚᱠᱷᱟᱜ ᱠᱚ ᱞᱟᱹᱭᱟᱫ ᱞᱤᱧᱟ ᱡᱮ ᱵᱟᱝᱟ, ᱟᱯᱮ ᱫᱚ ᱟᱢ ᱟᱭᱳ ᱠᱷᱨᱤᱥᱴᱟᱱ ᱫᱷᱚᱨᱚᱢ ᱛᱮ ᱪᱟᱞᱟᱣ ᱟᱠᱟᱱᱟ, ᱟᱹᱵᱤᱱ ᱫᱚ ᱵᱚᱸᱜᱟ ᱵᱩᱨᱩ ᱵᱟᱞᱮ ᱢᱮᱥᱟ ᱵᱤᱱᱟ᱾ ᱟᱫᱚ ᱦᱚᱸ ᱴᱷᱤᱠ ᱜᱮᱭᱟ, ᱛᱚᱵᱮ ᱟᱞᱮ ᱢᱟ, ᱤᱧ ᱢᱟ ᱮᱠᱞᱟ ᱵᱚᱭᱦᱟ ᱢᱟ ᱵᱟᱝ ᱠᱟᱱᱟ, ᱟᱞᱮ ᱯᱮ ᱵᱚᱭᱦᱟ ᱟᱞᱮ ᱱᱚᱰᱮ᱾ ᱯᱮ ᱵᱚᱭᱦᱟ ᱨᱮ ᱟᱞᱮ ᱪᱮᱫ ᱞᱮᱠᱟ ᱞᱮ ᱪᱤᱠᱟᱹᱭᱟ? ᱯᱮ ᱵᱚᱭᱦᱟ ᱨᱮ ᱢᱤᱫ ᱵᱚᱭᱦᱟ ᱢᱮᱱᱟᱭᱟ ᱥᱟᱞᱵᱚᱱᱤ ᱨᱮ, ᱩᱱᱤ ᱦᱚᱸ ᱢᱮᱱᱟᱭᱟ ᱢᱤᱫᱴᱤᱡ ᱚᱸᱰᱮ ᱢᱤᱫᱴᱮᱱ ᱥᱟᱞᱵᱚᱱᱤ ᱨᱮ ᱵᱚᱭᱦᱟ ᱛᱟᱞᱮ᱾ ᱟᱞᱮ ᱵᱚᱭᱦᱟ ᱨᱮ ᱢᱟᱱᱮ ᱵᱚᱭᱦᱟ ᱵᱚᱭᱦᱟ ᱨᱮ ᱦᱤᱥᱟᱹᱵ ᱞᱮᱠᱟᱛᱮ ᱛᱩᱨᱩᱭ ᱵᱚᱭᱦᱟᱜ ᱠᱟᱱᱟᱞᱮ᱾ ᱩᱱᱠᱤᱱ ᱵᱟᱨ ᱵᱚᱭᱦᱟ ᱫᱚᱠᱤᱱ ᱠᱷᱨᱤᱥᱴᱟᱱ ᱮᱱᱟ, ᱟᱭᱳ ᱠᱷᱨᱤᱥᱴᱟᱱ ᱮᱱᱟ᱾ ᱛᱟᱦᱚᱞᱮ ᱠᱷᱟᱱ ᱫᱚ ᱟᱞᱮ ᱪᱮᱫ ᱞᱮ ᱪᱤᱠᱟᱹᱭᱟ? ᱚᱸᱰᱮ ᱠᱷᱚᱱ ᱤᱧ ᱫᱚ ᱴᱚᱞᱟ ᱦᱚᱲᱤᱧ ᱦᱚᱦᱚᱣᱟᱫ ᱠᱚᱣᱟ ᱡᱮ ᱟᱹᱞᱤᱧ ᱡᱮ ᱱᱚᱣᱟ ᱟᱵᱚ ᱥᱟᱱᱛᱟᱲ ᱫᱷᱚᱨᱢᱚ ᱨᱮᱜᱮ ᱟᱹᱞᱤᱧ ᱫᱚᱞᱤᱧ ᱛᱟᱦᱮᱱᱟ ᱢᱮᱱᱛᱮ᱾ ᱚᱱᱟ ᱚᱱᱩᱥᱟᱨ ᱛᱮ ᱟᱹᱞᱤᱧ ᱦᱚᱦᱚ ᱠᱟᱛᱮ ᱱᱚᱣᱟ ᱠᱟᱹᱢᱤ ᱠᱚ ᱟᱠᱚ ᱮᱢ ᱠᱚ ᱞᱤᱧ ᱵᱚᱸᱜᱟ ᱵᱩᱨᱩ ᱠᱟᱛᱮ ᱱᱚᱣᱟ ᱛᱮᱦᱮᱧᱟᱜ ᱱᱚᱣᱟ ᱠᱟᱹᱢᱤ ᱞᱮ ᱯᱩᱨᱟᱹᱣ ᱟᱠᱟᱫ ᱛᱟᱞᱮᱭᱟ᱾ ᱥᱟᱱᱛᱟᱲ ᱥᱚᱢᱟᱡᱽ ᱞᱮᱠᱟᱛᱮ ᱥᱟᱨᱱᱟ ᱫᱷᱚᱨᱚᱢ᱾ ᱥᱟᱱᱛᱟᱲ ᱥᱚᱢᱟᱡᱽ ᱨᱮ ᱥᱟᱨᱱᱟ ᱫᱷᱚᱨᱚᱢ ᱨᱮ ᱢᱮᱱᱟᱜ ᱞᱤᱧᱟ ᱱᱟᱦᱟᱜ, ᱟᱹᱞᱤᱧ ᱫᱚᱞᱤᱧ ᱛᱟᱦᱮᱱᱟ ᱚᱱᱟ ᱜᱮ, ᱠᱤᱱᱛᱩ ᱟᱭᱳ ᱫᱚ ᱛᱟᱦᱮᱱᱟ ᱠᱷᱨᱤᱥᱴᱟᱱ ᱫᱷᱚᱨᱚᱢ ᱨᱮ᱾ ᱟᱹᱞᱤᱧ ᱫᱚ ᱵᱷᱚᱨᱛᱚ ᱦᱮᱢᱵᱨᱚᱢ ᱠᱟᱱᱟᱞᱤᱧ, ᱟᱹᱛᱩ ᱯᱚᱥᱤᱥᱚᱲ, ᱟᱨ ᱛᱷᱟᱱᱟ ᱛᱟᱞᱮ ᱦᱩᱭᱩᱜ ᱠᱟᱱᱟ ᱵᱚᱲᱥᱚᱭ, ᱟᱨ ᱡᱮᱞᱟ ᱛᱟᱞᱮ ᱦᱩᱭᱩᱜ ᱠᱟᱱᱟ ᱢᱚᱭᱩᱨᱵᱷᱚᱸᱡᱽ, ᱚᱯᱷᱤᱥ ᱦᱩᱭᱩᱜ ᱠᱟᱱ ᱛᱟᱞᱮᱭᱟ ᱯᱟᱹᱣᱥᱤᱭᱟ᱾ ᱢᱟ ᱛᱮᱦᱮᱧ ᱱᱚᱣᱟ ᱠᱟᱹᱢᱤ ᱦᱤᱥᱟᱹᱵ ᱛᱮ ᱪᱮᱫ ᱠᱚ ᱱᱟᱦᱟᱜ ᱦᱤᱥᱟᱹᱵ ᱛᱮ ᱛᱟᱦᱚᱞᱮ ᱱᱚᱣᱟ ᱛᱮᱦᱮᱧ ᱞᱮ ᱠᱟᱹᱢᱤ ᱠᱮᱜᱼᱟ ᱡᱮ ᱟᱞᱮ ᱵᱮᱥ ᱞᱮ ᱛᱟᱦᱮᱱ ᱢᱟ ᱢᱮᱱᱛᱮ, ᱟᱨ ᱴᱚᱞᱟ ᱦᱚᱲ ᱥᱟᱶ ᱞᱮ ᱛᱟᱦᱮᱱ ᱢᱟ᱾ ᱴᱚᱞᱟ ᱦᱚᱲ ᱥᱟᱞᱟᱜ ᱞᱮ ᱛᱟᱦᱮᱱ ᱢᱟ ᱢᱮᱱᱛᱮ, ᱟᱨ ᱡᱟᱦᱟᱸ ᱠᱚ ᱱᱟᱦᱟᱜ ᱠᱚ ᱟᱠᱚ ᱠᱚ ᱞᱟᱹᱭ ᱞᱮᱜᱼᱟ ᱢᱚᱬᱮ ᱢᱟᱯᱟᱧᱡᱤ, ᱚᱱᱟ ᱜᱮᱞᱮ ᱥᱚᱡᱽ ᱠᱟᱛᱮ ᱞᱮ ᱛᱮᱦᱮᱧ ᱞᱮ ᱮᱢ ᱠᱮᱜᱼᱟ᱾ ᱮᱢ ᱠᱮᱜᱼᱟ ᱞᱮ, ᱮᱢ ᱠᱮᱜᱼᱟ ᱞᱮ, ᱠᱟᱹᱢᱤ ᱠᱮᱜᱼᱟ ᱞᱮ, ᱱᱚᱜᱼᱚᱭ ᱱᱤᱛᱚᱜ ᱞᱮ ᱟᱞᱮ ᱱᱟᱦᱟᱜ ᱞᱮ ᱪᱟᱵᱟ ᱟᱠᱟᱫ᱾ ᱥᱟᱶ ᱨᱮᱜᱮ ᱟᱞᱮ ᱫᱚ ᱴᱚᱞᱟ ᱦᱚᱲ ᱥᱟᱞᱟᱜ ᱥᱟᱶ ᱨᱮᱜᱮ ᱞᱮ ᱛᱟᱦᱮᱱ ᱢᱟ ᱢᱮᱱᱛᱮ᱾ ᱦᱮᱸ, ᱢᱟᱥᱮ, ᱟᱢᱟᱜ ᱩᱯᱨᱩᱢ ᱠᱟᱹᱴᱤᱡ ᱞᱟᱹᱭ ᱢᱮ᱾ ᱩᱯᱨᱩᱢ᱾ ᱦᱳᱭ᱾ ᱩᱯᱨᱩᱢ᱾ ᱤᱧ ᱫᱚ ᱦᱩᱭᱩᱜ ᱠᱟᱱᱟ ᱵᱷᱤᱢᱟ ᱢᱩᱨᱢᱩ᱾ ᱱᱩᱠᱩ ᱚᱱᱟ ᱵᱷᱤᱛᱤᱨ ᱨᱮ ᱠᱟᱹᱴᱤᱡ ᱪᱩᱞᱩᱝ ᱡᱚᱢ ᱡᱟᱹᱛᱤ ᱧᱚᱜ ᱦᱚᱪᱚ ᱠᱮᱫ ᱠᱚᱣᱟ᱾ ᱟᱪᱪᱷᱟ, ᱢᱮᱱ ᱫᱚ ᱱᱟᱦᱟᱜ ᱟᱢ ᱫᱚ ᱚᱠᱟ ᱞᱮᱠᱟ ᱦᱤᱥᱟᱹᱵ ᱛᱮ ᱢᱟᱯᱟᱧᱡᱤ ᱫᱚᱠᱚ ᱫᱩ ᱫᱮᱞᱟᱣᱟᱫ ᱢᱮᱭᱟ ᱱᱚᱰᱮ ᱫᱚ? ᱤᱧ ᱫᱚ ᱢᱩᱨᱢᱩ ᱴᱷᱟᱹᱠᱩᱨ᱾ ᱦᱳᱭ᱾ ᱟᱹᱞᱤᱧ ᱫᱚ ᱠᱩᱪᱤᱥᱚᱲ ᱜᱩᱨᱵᱷᱟᱹ ᱦᱮᱢᱵᱨᱚᱢ, ᱱᱟᱭᱠᱮ ᱵᱟᱵᱟ᱾ ᱱᱩᱠᱩ ᱱᱟᱦᱟᱜ ᱟᱵᱚ ᱠᱷᱨᱤᱥᱴᱟᱱ, ᱮᱸᱜᱟᱛᱮᱫ ᱠᱷᱨᱤᱥᱴᱟᱱ, ᱟᱫᱚ ᱩᱱᱠᱩ ᱚᱲᱟᱜ ᱨᱮ ᱥᱚᱞᱚᱢ ᱞᱚᱴᱚᱢ ᱠᱷᱟᱹᱛᱤᱨ ᱟᱫᱚ ᱱᱟᱦᱟᱜ ᱚᱱᱟ ᱠᱚᱞᱮ ᱠᱟᱹᱢᱤ ᱠᱮᱜᱼᱟ᱾ ᱟᱹᱞᱤᱧ ᱫᱚ ᱡᱟᱦᱮᱨ ᱜᱟᱲ ᱨᱤᱱᱤᱡ ᱱᱟᱭᱠᱮ ᱠᱟᱱᱟᱞᱤᱧ᱾ ᱟᱹᱞᱤᱧ ᱫᱚ ᱯᱮᱭᱟ ᱥᱤᱢ ᱵᱩᱥᱟᱹᱜ ᱞᱤᱧ ᱪᱷᱤᱸᱰᱟᱹᱣ ᱠᱮᱫ ᱠᱚᱣᱟ᱾ ᱦᱮᱞᱟ, ᱟᱹᱞᱤᱧ ᱫᱚ ᱜᱚᱨᱟᱢ ᱥᱤᱫᱚ ᱞᱮᱠᱟᱛᱮ ᱞᱤᱧ ᱠᱟᱹᱢᱤ ᱠᱮᱜᱼᱟ᱾ ᱟᱫᱚ ᱚᱱᱟᱜᱮ ᱱᱟᱦᱟᱜ ᱡᱚᱛᱚ, ᱟᱫᱚ ᱱᱟᱦᱟᱜ ᱱᱟᱹᱭ ᱟᱵᱚ ᱢᱩᱨᱢᱩ ᱴᱷᱟᱹᱠᱩᱨ ᱠᱟᱹᱢᱤ ᱠᱮᱜᱼᱟᱭ, ᱚᱱᱟ ᱠᱚ ᱡᱚᱛᱚ ᱱᱟᱦᱟᱜ ᱞᱮ ᱠᱟᱹᱢᱤ ᱟᱠᱟᱫ, ᱜᱟᱱ ᱟᱠᱟᱱ ᱵᱟᱝ ᱜᱟᱱ ᱟᱠᱟᱱ ᱡᱟᱦᱟᱸ ᱵᱤᱦᱩ ᱠᱟᱹᱢᱤ ᱟᱠᱟᱫ᱾ ᱟᱹᱞᱤᱧ ᱛᱩᱞᱟᱨᱟᱢ ᱦᱟᱸᱥᱫᱟ, ᱴᱚᱞᱟ ᱨᱮᱱ ᱢᱤᱫᱴᱟᱝ ᱢᱟᱯᱟᱧ ᱞᱮᱠᱟᱛᱮ, ᱟᱫᱚ ᱚᱱᱟ ᱠᱟᱹᱢᱤ ᱠᱚ ᱧᱮᱞ ᱥᱟᱸᱜᱮ ᱞᱮᱠᱟᱛᱮ ᱟᱹᱞᱤᱧ ᱫᱚ ᱡᱟᱦᱳᱠ ᱚᱱᱟ ᱥᱮᱞᱮᱫ ᱨᱮ ᱢᱮᱱᱟᱜ ᱞᱤᱧᱟ᱾ ᱟᱪᱪᱷᱟ᱾ ᱛᱟᱦᱚᱞᱮ ᱱᱚᱣᱟ ᱵᱤᱥᱚᱭ ᱛᱮ ᱱᱚᱝᱠᱟ ᱞᱮ ᱠᱟᱹᱢᱤ ᱵᱟᱲᱟ ᱠᱮᱜᱼᱟ᱾ ᱟᱫᱚ ᱩᱱᱟᱹᱝ ᱡᱚᱛᱚ ᱠᱟᱛᱷᱟ ᱫᱚ ᱱᱟᱜ ᱵᱟᱹᱞᱤᱧ ᱞᱟᱹᱭ ᱫᱟᱲᱮᱭᱟᱜ ᱠᱟᱱᱟ, ᱡᱟᱦᱳᱠ ᱢᱮᱥᱟ ᱟᱠᱟᱱᱟᱞᱤᱧ ᱱᱚᱣᱟ ᱱᱩᱠᱩ ᱠᱚᱣᱟᱜ ᱚᱥᱩᱵᱤᱫᱷᱟ ᱵᱟᱠᱷᱨᱟ ᱛᱮ, ᱱᱩᱠᱩ ᱥᱚᱞᱚᱢ ᱞᱚᱴᱚᱢ ᱵᱟᱠᱷᱨᱟ ᱛᱮ ᱚᱱᱟ ᱨᱮᱭᱟᱜ ᱵᱚᱸᱜᱟ ᱵᱩᱨᱩ ᱠᱚᱞᱮ ᱵᱚᱸᱜᱟ ᱵᱟᱲᱟ ᱠᱮᱜᱼᱟ᱾ ᱡᱟᱦᱳᱠ ᱟᱹᱰᱤᱜᱟᱱ ᱟᱞᱮᱭᱟᱜ ᱴᱚᱞᱟ ᱨᱮᱱ ᱡᱚᱛᱚ ᱜᱮᱞᱮ ᱥᱮᱞᱮᱫ ᱟᱠᱟᱱᱟ᱾ ᱡᱟᱦᱳᱠ ᱚᱱᱟ ᱜᱮᱞᱮ ᱠᱟᱹᱢᱤ ᱵᱟᱲᱟ ᱟᱠᱟᱜᱼᱟ᱾ ᱡᱟ ᱟᱞᱮᱭᱟᱜ ᱠᱟᱹᱢᱤ ᱛᱮ ᱢᱟ ᱱᱚᱜᱼᱚ ᱱᱚᱝᱠᱟ ᱱᱟᱦᱟᱜ ᱞᱮ ᱠᱟᱹᱢᱤ ᱟᱠᱟᱜᱼᱟ᱾ ᱫᱷᱚᱨᱚᱢ ᱧᱩᱛᱩᱢ ᱛᱮ ᱩᱱᱠᱩ ᱫᱚ, ᱩᱱᱠᱩ ᱞᱮ ᱵᱚᱸᱜᱟ ᱛᱟᱞᱟ ᱠᱮᱫ ᱠᱚᱣᱟ᱾ ᱟᱹᱞᱤᱧ ᱫᱚ ᱢᱩᱠᱨᱟ ᱦᱮᱢᱵᱨᱚᱢ, ᱟᱫᱚ ᱱᱚᱣᱟ ᱠᱩᱪᱤᱥᱚᱲ ᱨᱤᱱᱤᱡ ᱠᱟᱱᱟ᱾ ᱟᱹᱞᱤᱧ ᱫᱚ ᱱᱚᱣᱟ ᱛᱮᱦᱮᱧ ᱞᱮ ᱠᱟᱹᱢᱤ ᱠᱮᱜᱼᱟ ᱫᱚ, ᱱᱩᱠᱩ ᱜᱤᱫᱽᱨᱟᱹ ᱠᱚ ᱦᱚᱦᱚ ᱠᱮᱜᱼᱟ ᱡᱮᱛᱮ ᱵᱮᱲᱮ, ᱟᱫᱚ ᱟᱞᱮ ᱞᱮ ᱨᱚᱯᱚᱲ ᱢᱤᱫ ᱮᱱᱛᱮ, ᱟᱫᱚ ᱟᱞᱮ ᱨᱤᱱ ᱟᱫᱚ ᱵᱚᱝᱥᱚ ᱜᱟᱬᱟ ᱠᱟᱱᱟ ᱠᱚ, ᱚᱠᱟ ᱨᱮᱞᱮ ᱱᱩᱠᱩ ᱫᱚᱞᱮ ᱵᱟᱹᱜᱤᱭᱟᱠᱚᱣᱟ? ᱟᱫᱚ ᱚᱱᱠᱟ ᱤᱫᱤ ᱠᱟᱛᱮ ᱟᱫᱚᱞᱮ ᱱᱩᱠᱩ ᱫᱚᱞᱮ ᱛᱟᱞᱟ, ᱪᱮᱫ ᱞᱮᱠᱟ ᱨᱮᱞᱮ ᱛᱟᱞᱟ ᱠᱚᱣᱟ? ᱛᱟᱦᱚᱞᱮ ᱠᱷᱟᱱ ᱫᱮᱞᱟ ᱵᱚᱱ ᱦᱚᱦᱚ ᱟᱠᱚᱣᱟ ᱟᱹᱛᱩ ᱦᱚᱲ᱾ ᱛᱟᱦᱚᱞᱮ ᱟᱹᱛᱩ ᱦᱚᱲ ᱦᱚᱦᱚ ᱠᱟᱛᱮ ᱟᱫᱚ ᱱᱩᱠᱩ ᱠᱚ ᱢᱮᱱ ᱠᱮᱜᱼᱟ, ᱟᱫᱚ ᱱᱚᱝᱠᱟ ᱱᱚᱝᱠᱟ ᱵᱚ ᱠᱟᱹᱢᱤᱭᱟ, ᱟᱨ ᱢᱤᱫᱴᱟᱝ ᱫᱮᱭᱟ ᱚᱠᱟ ᱞᱮᱠᱟ ᱨᱮᱵᱚ ᱵᱚᱸᱜᱟᱭᱟ ᱱᱩᱠᱩ ᱡᱟᱹᱛᱤ ᱠᱚᱣᱟᱭ ᱪᱮᱫ ᱞᱮᱠᱟᱨᱮ? ᱛᱟᱯᱚᱨᱮ ᱡᱟᱹᱛᱤ ᱠᱮᱫ ᱠᱚᱣᱟᱭ ᱢᱩᱨᱢᱩ ᱦᱚᱲ᱾ ᱛᱟᱦᱚᱞᱮ ᱩᱱᱤ ᱦᱚᱸ ᱠᱷᱚᱡᱽ ᱛᱚᱞᱟᱥ ᱛᱮᱞᱮ ᱧᱟᱢ ᱠᱮᱫᱮ ᱜᱮᱭᱟ᱾ ᱮᱱᱠᱷᱟᱱ ᱚᱱᱠᱟᱛᱮ ᱡᱟᱹᱛᱤ ᱠᱮᱫ ᱠᱚᱣᱟᱭ ᱢᱩᱨᱢᱩ ᱦᱚᱲ᱾ ᱟᱫᱚ ᱢᱩᱨᱢᱩ ᱦᱚᱲ ᱫᱚᱭ ᱡᱟᱹᱛᱤ ᱠᱮᱫ ᱠᱚᱣᱟ ᱫᱚ, ᱛᱟᱦᱚᱞᱮ ᱠᱷᱟᱱ ᱫᱚ ᱟᱫᱚ ᱡᱚᱛᱚ ᱦᱚᱲ ᱜᱮ ᱟᱫᱚᱭ ᱡᱟᱹᱛᱤ ᱛᱟᱞᱟ ᱠᱮᱫ ᱠᱚᱣᱟ᱾ ᱚᱱᱟᱛᱮ ᱟᱫᱚ ᱞᱮ ᱢᱮᱱ ᱠᱮᱜᱼᱟ ᱡᱮ ᱱᱩᱠᱩ ᱫᱚ ᱵᱟᱞᱮ ᱵᱟᱦᱨᱮ ᱠᱚᱣᱟ, ᱟᱨ ᱡᱚᱛᱚ ᱦᱚᱲ ᱜᱮ ᱟᱫᱚᱞᱮ ᱢᱮᱱ ᱠᱟᱛᱮ ᱟᱫᱚ ᱡᱚᱛᱚ ᱦᱚᱲᱞᱮ ᱛᱟᱞᱟ ᱠᱮᱫ ᱠᱚᱣᱟ ᱱᱩᱠᱩ ᱫᱚ᱾ ᱟᱨ ᱵᱟᱝᱠᱷᱟᱱ ᱢᱟ ᱩᱱᱠᱩ ᱢᱟᱠᱚ ᱵᱟᱦᱨᱮ ᱨᱮᱠᱚ ᱛᱟᱦᱮᱱ ᱠᱟᱱᱟ, ᱟᱹᱛᱩ ᱦᱚᱲ ᱠᱚ ᱵᱷᱮᱜᱟᱨᱮᱫ ᱞᱮᱭᱟ, ᱚᱱᱟ ᱠᱷᱟᱹᱛᱤᱨ ᱛᱮ ᱟᱞᱮ ᱫᱚᱞᱮ ᱛᱟᱞᱟ ᱠᱮᱫ ᱠᱚᱣᱟ᱾ ᱟᱹᱞᱤᱧ ᱫᱚ ᱦᱩᱭᱩᱜ ᱠᱟᱱᱟ, ᱧᱩᱛᱩᱢ ᱛᱟᱹᱞᱤᱧ ᱪᱚᱨᱚᱱ ᱥᱚᱨᱮᱱ᱾ ᱟᱹᱞᱤᱧ ᱫᱚ ᱜᱚᱲᱚᱛ ᱠᱚᱲᱟ᱾ ᱦᱳᱭ, ᱟᱫᱚ ᱱᱩᱠᱩ ᱫᱚᱞᱮ ᱦᱚᱯᱚᱱ ᱮᱨᱟ ᱟᱜ ᱞᱮᱭᱟ ᱞᱮ ᱤᱧ ᱴᱷᱮᱱ, ᱛᱚᱵᱮ ᱡᱟᱵᱮ ᱦᱳᱠ, ᱤᱧ ᱴᱚᱞᱟ ᱨᱮᱧ ᱡᱚᱲᱟ ᱠᱮᱫ ᱠᱚᱣᱟ᱾ ᱱᱚᱣᱟ ᱠᱚᱞᱮ ᱜᱟᱞᱢᱟᱨᱟᱣ ᱴᱷᱟᱹᱣᱠᱟᱹ ᱠᱮᱜᱼᱟ ᱞᱮ᱾ ᱛᱚ ᱵᱟᱹᱵᱩ, ᱱᱚᱣᱟ ᱫᱚ ᱱᱚᱝᱠᱟ ᱜᱮ ᱦᱩᱭᱩᱜᱼᱟ ᱢᱮᱱᱛᱮ ᱵᱩᱡᱷᱟᱹᱣ᱾ ᱛᱚ ᱡᱟᱵᱮ ᱦᱳᱠ, ᱟᱞᱮ ᱴᱚᱞᱟ ᱦᱚᱲ ᱢᱮᱥᱟ ᱠᱟᱛᱮᱫ ᱡᱮ ᱱᱩᱠᱩ ᱢᱟᱠᱚ ᱠᱷᱨᱤᱥᱴᱟᱱ ᱞᱮᱱ ᱛᱟᱦᱮᱸᱫ, ᱩᱱᱠᱩ ᱵᱚᱭᱦᱟ ᱟᱭᱳ ᱮᱱᱛᱮ ᱱᱟᱦᱟᱜ, ᱟᱫᱚ ᱥᱚᱱᱚᱰᱚ ᱠᱷᱟᱹᱛᱤᱨ ᱛᱮ ᱛᱚ ᱟᱞᱮ ᱡᱟᱦᱳ ᱢᱚᱬᱮ ᱦᱚᱲ ᱡᱟᱣᱨᱟ ᱠᱟᱛᱮ ᱴᱷᱟᱹᱣᱠᱟᱹ ᱠᱮᱜᱼᱟ ᱞᱮ᱾ ᱴᱷᱟᱹᱣᱠᱟᱹ ᱠᱟᱛᱮ ᱡᱟᱦᱳ ᱱᱩᱠᱩ ᱥᱚᱢᱟᱡᱽ ᱛᱮᱞᱮ ᱟᱹᱜᱩ ᱨᱩᱣᱟᱹᱲ ᱟᱠᱟᱫ ᱠᱚᱣᱟ᱾ ᱟᱹᱞᱤᱧᱟᱜ ᱩᱯᱨᱩᱢ ᱫᱚ, ᱵᱟᱵᱟ ᱧᱩᱛᱩᱢ ᱦᱩᱭᱩᱜ ᱠᱟᱱᱟ ᱫᱩᱞᱟᱹ ᱦᱮᱢᱵᱨᱚᱢ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱠᱩᱞ ᱦᱮᱢᱵᱨᱚᱢ᱾ ᱠᱟᱱᱟ ᱟᱭᱳ ᱫᱚ ᱵᱩᱫᱽᱱᱤ ᱦᱮᱢᱵᱨᱚᱢ᱾ ᱟᱫᱚ ᱟᱭᱳ ᱱᱚᱝᱠᱟ ᱱᱚᱝᱠᱟᱭ ᱠᱟᱹᱢᱤ ᱠᱟᱜᱼᱟ ᱢᱮᱱᱛᱮ ᱟᱞᱮ ᱫᱚ ᱵᱟᱭ ᱞᱟᱹᱭ ᱥᱚᱫᱚᱨ ᱟᱠᱟᱫ ᱞᱮᱭᱟ᱾ ᱟᱫᱚ ᱚᱱᱟᱛᱮ ᱛᱟᱭᱚᱢ ᱛᱮ ᱫᱤᱥᱚᱢ ᱦᱚᱲ ᱠᱚ ᱵᱟᱲᱟᱭ ᱠᱮᱜᱼᱟ, ᱟᱞᱮ ᱦᱚᱸᱞᱮ ᱵᱟᱲᱟᱭ ᱠᱮᱜᱼᱟ᱾ ᱚᱱᱟᱛᱮ ᱴᱚᱞᱟ ᱦᱚᱲ ᱠᱚ ᱥᱟᱵ ᱠᱮᱫ ᱞᱮ ᱠᱷᱟᱹᱛᱤᱨ ᱱᱚᱣᱟ ᱫᱚ ᱵᱮᱥ ᱞᱮ ᱠᱟᱹᱢᱤ ᱟᱠᱟᱫᱼᱟ ᱠᱤ ᱵᱟᱹᱲᱤᱡ ᱞᱮ ᱠᱟᱹᱢᱤ ᱟᱠᱟᱫᱼᱟ, ᱚᱱᱟ ᱫᱤᱥᱚᱢ ᱦᱚᱲ ᱡᱚᱛᱚ ᱦᱚᱲ ᱜᱮ ᱧᱮᱞ ᱥᱟᱢᱴᱟᱣ ᱛᱟᱵᱚᱱ ᱯᱮ᱾ ᱟᱫᱚ ᱚᱱᱟ ᱛᱟᱭᱚᱢ ᱛᱮ ᱛᱮᱞᱟ ᱠᱟᱹᱴᱤᱡ ᱯᱮ ᱮᱢ ᱨᱩᱣᱟᱹᱲ ᱟᱞᱮᱭᱟ, ᱤᱱᱟᱹᱜᱮ ᱟᱹᱞᱤᱧᱟᱜ ᱡᱚᱦᱟᱨ᱾ ᱢᱟ ᱟᱢ ᱚᱸᱰᱮ ᱫᱚᱦᱚᱭ ᱠᱟᱢ᱾ ᱢᱤᱫᱴᱮᱱ ᱟᱹᱜᱩᱭ ᱯᱮ, ᱟᱫᱚ ᱪᱮᱫ ᱩᱛᱩ ᱫᱚᱦᱚᱭᱟ? ᱟᱨ ᱩᱱᱟᱹᱜ ᱦᱚᱲ ᱢᱮᱱᱟᱜ ᱵᱚᱱᱟ, ᱟᱛᱟᱝ ᱞᱮᱠᱷᱟᱱ ᱱᱚᱣᱟ ᱫᱚ ᱟᱠᱚ ᱟᱛᱟᱝ ᱛᱮᱜᱮᱢ ᱪᱟᱵᱟᱭᱟ᱾ ᱟᱢᱟᱜ ᱦᱩᱰᱤᱧ ᱪᱮᱫ? ᱫᱩᱞ ᱪᱟᱵᱟᱭ ᱢᱮ᱾ ᱱᱚᱣᱟ ᱠᱚᱠᱚ ᱵᱩᱡᱷᱟᱹᱣᱟ᱾ ᱟᱫᱚ ᱱᱤᱛᱚᱜ ᱦᱩᱰᱤᱧ ᱦᱚᱲ ᱠᱟᱱᱟ ᱠᱚ, ᱡᱚᱛᱚ ᱠᱚ ᱜᱟᱱᱚᱜᱼᱟ, ᱠᱩᱢᱟᱹᱝ ᱦᱚᱸ ᱜᱟᱱᱚᱜ ᱜᱮᱭᱟ᱾ ᱠᱚᱢ ᱠᱚᱢ ᱤᱭᱟᱹ ᱥᱮ ᱯᱩᱨᱟᱹ᱾ ᱵᱮᱥ ᱴᱷᱤᱠ ᱟᱹᱨᱩᱵ, ᱠᱚᱢ ᱠᱚᱢ ᱟᱹᱨᱩᱵ᱾ ᱟᱢ ᱢᱟ ᱵᱟᱢ ᱩᱨᱩᱢᱚᱜ ᱫᱚ᱾ ᱱᱩᱭᱟ᱾ ᱵᱟᱢ ᱞᱮᱵᱮᱫ ᱛᱟᱨᱟ ᱞᱮᱭᱟ ᱚᱸᱰᱮ, ᱫᱮᱠᱷᱟᱣ᱾ ᱦᱤᱡᱩᱜ ᱡᱚᱠᱷᱚᱱ ᱢᱟ ᱵᱟᱢ ᱵᱷᱤᱰᱤᱭᱳ, ᱵᱷᱤᱰᱤᱭᱳ᱾ ᱤᱧ ᱦᱚᱸ ᱵᱟᱭ ᱵᱷᱮᱡᱟ ᱠᱤᱫᱤᱧᱟ, ᱵᱟᱝ ᱞᱟᱹᱭ ᱟᱠᱚ᱾ ᱵᱟᱠᱚ ᱪᱟᱞᱟᱜ? ᱦᱚᱸ, ᱫᱚ ᱵᱟᱠᱷᱟᱱ᱾ ᱪᱤᱠᱟ, ᱟᱫᱚ ᱪᱤᱠᱟᱹ ᱛᱮᱠᱚ ᱵᱟᱲᱟᱭᱟ? ᱪᱤᱠᱟᱹ ᱛᱮᱠᱚ ᱴᱷᱤᱠᱟᱹ ᱡᱚᱝᱟ? ᱪᱮᱫᱟ, ᱪᱮᱯᱮᱫᱟ᱾ ᱱᱚᱣᱟ ᱫᱚ ᱠᱟᱹᱴᱤᱡ ᱛᱟᱞᱟᱝ ᱩᱭᱩᱝ ᱠᱚ ᱠᱟᱱᱟ ᱦᱟᱸᱜ᱾ ᱟᱞᱚᱢ ᱯᱷᱟᱣᱟᱨᱤᱧᱟ᱾ ᱟᱞᱚᱢ ᱪᱟᱯᱚᱲᱤᱧᱟ᱾ ᱟᱞᱚᱢ ᱯᱷᱟᱣᱩᱞᱤᱧᱟ᱾ ᱟᱯᱮ ᱧᱩᱨ ᱞᱮᱱ ᱜᱮᱭᱟ? ᱵᱟᱝ᱾ ᱧᱩᱨᱩ ᱡᱚᱠᱷᱚᱱ ᱵᱚᱞᱚ ᱞᱮᱠᱷᱟᱱ ᱫᱚ ᱟᱨᱮᱡ ᱥᱟᱶ ᱩᱛᱟᱹᱨ ᱫᱟᱹᱲ ᱥᱮᱱᱚᱜᱼᱟ᱾ ᱟᱹᱣᱨᱤ ᱧᱩᱨᱩ ᱨᱮᱜᱮ ᱵᱚᱞᱚ ᱢᱟᱲᱟᱝ ᱠᱚ᱾ ᱵᱟᱝ ᱜᱟᱱᱚᱜᱼᱟ, ᱧᱟᱢ ᱢᱮᱭᱟ᱾ ᱟᱨᱮᱡ ᱠᱮᱭᱟ᱾